ᱨᱟᱜ ᱮᱫ ᱠᱟᱱ ᱛᱟᱞᱮᱭᱟ᱾ ᱴᱳᱴᱳ ᱨᱮᱞᱮ ᱫᱮᱡ ᱠᱟᱛᱮ ᱦᱚᱵᱚᱨ ᱠᱮᱫᱮᱭᱟᱭ ᱟᱡ ᱫᱟᱫᱟ, ᱚᱱᱟᱛᱮ ᱨᱟᱜ ᱫᱟ᱾ ᱥᱟᱨᱭᱟᱱᱟ ᱥᱟᱯᱷ ᱠᱟᱨᱱᱟ ᱭᱮ ᱣᱳ᱾ ᱟᱹᱰᱤ ᱟᱠᱮᱞᱟᱯᱚᱱ ᱤᱧ ᱟᱹᱭᱠᱟᱹᱣᱫᱟ᱾ ᱮᱱᱟᱱ ᱨᱮ ᱵᱮᱨᱮᱫ ᱟᱠᱟᱱᱟ᱾ कब उठी है तुम? और देखो, अभी भैया उठ गया, अभी उठा। और अभी सुबह नहीं हुआ है, अभी सुबह नहीं हुआ है। कहाँ जाएगी? ये देखो, ये देखो, कहाँ जाएगी? हाँ? ᱱᱩᱭ, ᱱᱩᱭ, ᱱᱩᱭ᱾ ᱮᱭ, ᱱᱩᱭ ᱵᱤᱴᱤ ᱟᱢ ᱴᱷᱮᱡ ᱯᱷᱮᱰᱚᱜ ᱞᱟᱹᱜᱤᱫ᱾ ᱵᱤᱴᱤ ᱟᱢ ᱴᱷᱮᱡ ᱯᱷᱮᱰᱚᱜ ᱞᱟᱹᱜᱤᱫ᱾ चला गया पापा पास। तुम भी जाएगा रे। ये भी उठ गया अभी, अभी जस्ट उठा। उधर तो पूरा आटे नहीं किया है ना पटिया। जा, अब पापा पास रहो, हमको आप आराम से सोने दो, हाँ। हमको तंग किया ᱯᱮ᱾ ᱠᱤᱱ ᱦᱟᱸᱰᱮ ᱠᱤᱱ ᱪᱟᱞᱟᱣᱱᱟ ᱟᱡ ᱵᱟᱵᱟ ᱴᱷᱮᱡ ᱞᱟᱛᱟᱨ, ᱱᱚᱸᱰᱮ ᱵᱟᱞᱮ ᱥᱟᱦᱚᱵ ᱠᱟᱱᱟ ᱡᱚᱛᱚ ᱦᱚᱲ᱾ ᱰᱮ ᱪᱚᱣᱠᱤ᱾ ᱵᱟᱨᱭᱟ ᱜᱤᱫᱽᱨᱟᱹ ᱟᱨ ᱤᱧ ᱟᱞᱮ ᱞᱮ ᱥᱟᱦᱚᱵᱼᱟ᱾ ᱱᱚᱛᱮ ᱧᱚᱜᱚᱜ ᱢᱮ ᱵᱟᱹᱵᱩ ᱦᱚᱸ ᱚᱸᱰᱮ ᱫᱩᱲᱩᱵᱼᱟ ᱟᱛᱮ᱾ ᱟᱢ ᱱᱚᱛᱮ ᱧᱚᱜᱚᱜ ᱢᱮ᱾ ᱱᱚᱛᱮ ᱧᱚᱜ᱾ ᱵᱟᱹᱵᱩ ᱚᱛ ᱨᱮ ᱫᱩᱲᱩᱵ ᱠᱟᱱ᱾ ᱵᱚᱫᱢᱟᱥ ᱜᱤᱫᱽᱨᱟᱹ᱾ ᱫᱮᱞᱟ᱾ ᱟᱹᱠᱤᱱ ᱡᱷᱚᱜᱽᱲᱟᱜ ᱟᱹᱠᱤᱱ ᱦᱟᱸᱜ᱾ ᱢᱳᱵᱟᱭᱤᱞ ᱠᱤᱱ ᱨᱟᱹᱯᱩᱫ᱾ भैया उठा है कि नहीं, जाओ देखो तो। गुड मॉर्निंग हुआ नहीं ठीक से, सुबह नहीं हुआ है। तो दोनों बच्चा काहे उठ गया? ᱟᱨ ᱵᱤᱴᱤ ᱫᱚ ᱪᱮᱫ ᱜᱟᱛᱮᱜ ᱠᱟᱱᱟ? ᱫᱩᱢᱠᱟ ᱨᱮ᱾ ᱚᱱᱟᱨᱮ ᱵᱮᱨᱮᱫ ᱠᱟᱱᱟ ᱵᱤᱴᱤ, ᱮᱱᱟᱱ ᱨᱮ, ᱵᱟᱯ ᱨᱮ ᱵᱟᱯ, ᱢᱮᱫ ᱦᱚᱸ ᱵᱟᱝ ᱥᱟᱲᱚᱜᱼᱟ᱾ ᱢᱮᱫ ᱦᱚᱸ ᱵᱟᱝ ᱥᱟᱲ ᱟᱠᱟᱱ ᱛᱟᱞᱮᱭᱟ᱾ ᱱᱟᱰᱮ ᱵᱮᱨᱮᱫ ᱠᱟᱱᱟ ᱵᱤᱴᱤ ᱫᱚ᱾ ᱟᱨ ᱛᱮᱦᱮᱧ ᱫᱚ ᱠᱤᱪᱨᱤᱡ ᱠᱚ ᱥᱟᱯᱷᱟᱭᱟ, ᱟᱭᱢᱟ ᱰᱷᱮᱨ ᱠᱤᱪᱨᱤᱡ ᱢᱮᱱᱟᱜᱼᱟ᱾ ᱛᱚ ᱟᱨᱞᱮ ᱨᱩᱣᱟᱹᱲᱟ, ᱜᱟᱯᱟ ᱞᱮ ᱨᱩᱣᱟᱹᱲᱟ ᱥᱮ ᱛᱮᱦᱮᱧ ᱞᱮ ᱨᱩᱣᱟᱹᱲᱟ᱾ ᱟᱞᱟᱝ ᱠᱟᱡᱟᱠ ᱦᱟᱹᱥᱩᱭᱮᱫᱤᱧ ᱠᱟᱱᱟ᱾ ᱟᱞᱟᱝ ᱠᱟᱡᱟᱠ ᱦᱟᱹᱥᱩᱭᱮᱫᱤᱧ ᱠᱟᱱᱟ᱾ ᱦᱚᱞᱟ ᱨᱟᱱᱤᱧ ᱦᱟᱛᱟᱣ ᱠᱮᱫᱟ᱾ ᱛᱚ ᱢᱟ ᱟᱞᱟᱝ ᱥᱮᱫ ᱦᱮᱡ, ᱟᱞᱟᱝ ᱞᱟᱦᱟᱛᱮ ᱢᱚᱡᱽ ᱤᱧ ᱟᱹᱭᱠᱟᱹᱣᱮᱫ ᱛᱟᱦᱮᱱᱟ᱾ ᱟᱞᱟᱝ ᱫᱚ ᱵᱟᱝ ᱛᱟᱦᱮᱸ ᱠᱟᱱᱟ, ᱠᱷᱟᱹᱞᱤ ᱱᱚᱝᱠᱟ ᱱᱚᱝᱠᱟ ᱛᱮ ᱛᱟᱦᱮᱸ ᱠᱟᱱᱟ, ᱠᱷᱟᱹᱞᱤ ᱱᱚᱝᱠᱟ ᱵᱷᱤᱛᱨᱤ ᱵᱷᱤᱛᱨᱤ ᱛᱮ ᱛᱟᱦᱮᱸ ᱠᱟᱱᱟ, ᱱᱚᱝᱠᱟ ᱱᱚᱝᱠᱟ ᱛᱮ ᱟᱞᱟᱝ ᱫᱚ ᱵᱟᱝ ᱛᱟᱦᱮᱸ ᱠᱟᱱᱟ᱾ ᱛᱮᱦᱮᱧ ᱢᱟ ᱟᱞᱟᱝ ᱤᱧ ᱟᱹᱭᱠᱟᱹᱣᱮᱫᱟ, ᱠᱷᱟᱨᱟᱯ ᱤᱧ ᱟᱹᱭᱠᱟᱹᱣᱮᱫ ᱠᱟᱱᱟ᱾ ᱟᱥᱠᱮᱛ ᱫᱚ ᱵᱟᱝ ᱪᱟᱵᱟᱜ ᱠᱟᱱᱟ᱾ ᱫᱟᱬᱟ ᱚᱲᱟᱜ ᱥᱮᱫ ᱠᱷᱚᱡ ᱦᱮᱡ, ᱚᱱᱟ ᱚᱲᱟᱜ ᱠᱷᱚᱡ ᱮᱱ ᱦᱤᱞᱳᱜ ᱜᱮ ᱱᱚᱛᱮ ᱯᱷᱤᱨ ᱫᱚ ᱚᱱᱠᱟ ᱫᱟᱬᱟ ᱫᱟᱬᱟ ᱛᱮ, ᱫᱟᱬᱟ ᱫᱟᱬᱟ ᱛᱮ ᱮᱠᱫᱚᱢ ᱦᱚᱲᱢᱚ ᱠᱚ ᱪᱟᱲᱢᱚᱲ ᱤᱧ ᱟᱹᱭᱠᱟᱹᱣ ᱮᱫᱟ᱾ ᱪᱮᱫ ᱞᱮᱠᱟ ᱧᱮᱞᱚᱜ ᱠᱟᱱᱟ? ᱠᱮᱢᱨᱟ ᱴᱷᱮᱡ ᱵᱟᱹᱲᱤᱡ ᱜᱮ ᱧᱮᱞᱚᱜ ᱠᱟᱱᱟ᱾ ᱱᱚᱣᱟ ᱯᱷᱳᱱ ᱦᱚᱸ ᱵᱟᱹᱵᱩ ᱥᱟᱵ ᱥᱟᱵ ᱛᱮ ᱪᱤᱠᱟ ᱪᱟᱵᱟ ᱠᱮᱫ ᱛᱤᱧ ᱪᱚ, ᱟᱹᱲᱤᱥ ᱜᱮ ᱧᱮᱞᱚᱜ ᱠᱟᱱᱟ᱾ ᱠᱮᱢᱨᱟ ᱴᱷᱮᱡ ᱢᱩᱭᱫᱷᱩ ᱢᱩᱭᱫᱷᱩ ᱪᱟᱵᱟ ᱠᱮᱫᱟ᱾ ᱪᱮᱫ ᱠᱚᱪᱚᱭ ᱡᱚᱢᱟ ᱟᱨ ᱥᱟᱵᱟ ᱞᱟᱴᱟᱜ ᱯᱟᱴᱟᱜ ᱛᱤ ᱠᱚ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚᱞᱮ ᱢᱚᱡᱽ ᱜᱮᱭᱟ ᱜᱟᱛᱮ ᱠᱚ, ᱟᱥᱚᱜ ᱠᱟᱹᱱᱟᱹᱧ ᱟᱯᱮ ᱦᱚᱸᱯᱮ ᱢᱚᱡᱽ ᱜᱮᱭᱟ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱛᱤᱧ ᱢᱤᱫᱴᱮᱱ ᱱᱤᱭᱩ ᱵᱞᱚᱜᱥ ᱨᱮ᱾ ᱟᱨ ᱱᱤᱛᱚᱜ ᱟᱞᱮ ᱢᱮᱱᱟᱜ ᱞᱮᱭᱟ ᱫᱩᱢᱠᱟ ᱨᱮ ᱜᱟᱛᱮ ᱠᱚ᱾ ᱟᱨ ᱱᱚᱰᱮ ᱦᱮᱡ ᱠᱟᱛᱮ ᱦᱩᱭᱱᱟᱞᱮ 2-3 ᱫᱤᱱ, 4 ᱫᱤᱱ ᱫᱚᱞᱮ ᱦᱩᱭᱱᱟ᱾ 16 ᱛᱟᱹᱨᱤᱠᱷ ᱨᱮ ᱦᱮᱡ ᱠᱟᱱᱟ᱾ ᱟᱨ ᱵᱷᱤᱰᱤᱭᱳ ᱠᱚᱫᱚ ᱦᱮᱡ ᱠᱟᱛᱮ ᱫᱚ ᱵᱟᱹᱧ ᱥᱩᱴ ᱟᱠᱟᱫᱼᱟ, ᱡᱟ ᱦᱮᱡ ᱞᱮᱱᱟᱞᱮ ᱱᱟᱥᱮᱱᱟᱜ ᱤᱧ ᱥᱩᱴ ᱠᱮᱫᱟ, ᱟᱨ ᱱᱚᱸᱰᱮᱱᱟᱜ ᱵᱷᱤᱰᱤᱭᱳ ᱵᱟᱹᱧ ᱥᱩᱴ ᱟᱠᱟᱫᱼᱟ᱾ ᱟᱹᱰᱤ ᱪᱮᱫ ᱠᱚᱪᱚ ᱦᱟᱱᱟ ᱱᱟᱣᱟ᱾ ᱛᱚ ᱟᱫᱚ ᱱᱚᱜᱼᱚᱭ ᱱᱚᱸᱰᱮ ᱨᱤᱢᱤᱞ ᱵᱟᱲᱟᱭᱮᱫ ᱠᱟᱱ ᱛᱤᱧ ᱢᱟ, ᱯᱩᱨᱟᱹ ᱫᱟᱜ ᱠᱮᱫᱟᱭ᱾ ᱦᱚᱞᱟ ᱪᱟᱞᱟᱣᱮᱱ ᱧᱤᱫᱟᱹ ᱦᱚᱸᱭ ᱫᱟᱜ ᱠᱮᱫᱟ, ᱠᱟᱡᱟᱠ ᱡᱷᱟᱞ ᱡᱷᱟᱨᱟᱣ ᱠᱟᱛᱮ ᱪᱮᱫ ᱫᱟᱜ ᱠᱮᱫᱟ᱾ ᱦᱚᱞᱟ ᱫᱤᱱ ᱢᱟᱱ ᱫᱚ ᱵᱟᱭ ᱫᱟᱜ ᱞᱮᱫᱟ, ᱛᱚ ᱛᱤᱦᱤᱧ ᱯᱷᱤᱨ ᱧᱤᱫᱟᱹ ᱟᱨᱦᱚᱸᱭ ᱫᱟᱜ ᱠᱮᱫᱟ᱾ ᱨᱮᱭᱟᱲ ᱧᱚᱜ ᱜᱮ ᱟᱹᱭᱠᱟᱹᱜ ᱠᱟᱱᱟ᱾ ᱟᱫᱚ ᱵᱤᱴᱤ ᱫᱚ ᱱᱚᱣᱟ ᱤᱱᱟᱨ, ᱱᱚᱣᱟ ᱛᱷᱟᱨ ᱤᱭᱟᱹᱧ ᱦᱚᱨᱚᱜ ᱠᱟᱫᱮᱭᱟ᱾ ᱮᱱᱟᱱ ᱫᱚ ᱵᱟᱹᱧ, ᱟᱹᱭᱩᱵ ᱫᱚ ᱵᱟᱹᱧ ᱦᱚᱨᱚᱜ ᱠᱟᱫ ᱛᱟᱦᱮᱱᱟ, ᱥᱮᱛᱟᱜ ᱞᱤᱧ ᱩᱰᱩᱠ ᱱᱟ ᱛᱚ, ᱟᱫᱚ ᱯᱩᱨᱟᱹ ᱨᱮᱭᱟᱲ ᱜᱮ ᱵᱩᱡᱷᱟᱹᱜ ᱠᱟᱱᱟ, ᱟᱫᱚ ᱚᱱᱟᱛᱮᱧ ᱦᱚᱨᱚᱜ ᱠᱟᱫᱮᱭᱟ᱾ ᱟᱨ ᱱᱟᱥᱛᱟ ᱵᱟᱲᱟᱭᱱᱟᱞᱮ, ᱱᱟᱥᱛᱟ ᱵᱟᱲᱟ ᱠᱟᱛᱮ ᱵᱤᱴᱤ ᱵᱟᱭ ᱛᱷᱤᱨᱚᱜ ᱠᱟᱱᱟ, ᱫᱟᱠᱟ ᱠᱚᱫᱚᱧ ᱪᱚᱸᱫᱟ ᱦᱚᱴᱚ ᱠᱟᱜᱼᱟ, ᱧᱮᱞᱟᱜ ᱠᱟᱱᱟᱭ ᱦᱟᱸᱜ ᱟᱡ ᱢᱟᱢᱟ᱾ ᱱᱟᱥᱛᱟᱭᱱᱟᱞᱮ, ᱟᱫᱚ ᱠᱷᱟᱹᱞᱤ ᱩᱰᱩᱠ ᱵᱟᱲᱟᱭᱱᱟ ᱱᱚᱛᱮ ᱢᱤᱫ ᱜᱷᱟᱹᱲᱤᱡ᱾ ᱟᱨ ᱜᱟᱛᱮ ᱠᱚ, ᱵᱷᱤᱰᱤᱭᱳ ᱱᱚᱰᱮ ᱦᱮᱡ ᱠᱟᱛᱮ ᱵᱟᱹᱧ ᱥᱩᱴ ᱠᱟᱜᱼᱟ ᱟᱭᱢᱟ ᱫᱤᱱ ᱠᱷᱚᱡ, ᱟᱨ ᱞᱟᱦᱟ ᱛᱮᱭᱟᱜ ᱵᱷᱤᱰᱤᱭᱳ ᱥᱩᱴ ᱢᱮᱱᱟᱜᱼᱟ, ᱚᱱᱟ ᱵᱟᱹᱧ ᱟᱯᱞᱳᱰ ᱠᱟᱫᱟ ᱱᱟᱦᱟᱜ, ᱚᱱᱟ ᱠᱚᱧ ᱟᱯᱞᱳᱰ ᱜᱚᱫ ᱠᱟᱜᱼᱟ᱾ ᱟᱨ ᱚᱱᱟᱛᱮ ᱵᱟᱹᱧ ᱥᱩᱴ ᱠᱟᱜᱼᱟ᱾ ᱟᱨ ᱛᱤᱦᱤᱧ ᱫᱚ ᱱᱟᱦᱟᱜ ᱞᱮ ᱪᱟᱞᱟᱜ ᱠᱟᱱᱟ ᱫᱩᱢᱠᱟ ᱠᱷᱚᱡ ᱜᱚᱰᱰᱟ ᱛᱮ᱾ ᱟᱫᱚ ᱢᱤᱫ ᱜᱷᱟᱹᱲᱤᱡ ᱤᱧ ᱚᱱᱠᱟᱭᱫᱟ, ᱪᱚᱞᱚ ᱚᱱᱛᱮ ᱵᱟᱦᱨᱮ ᱥᱮᱫ ᱤᱧ ᱩᱰᱩᱠ ᱠᱟᱭ ᱞᱟᱹᱜᱤᱫ᱾ ᱱᱩᱭ ᱵᱤᱴᱤ ᱠᱚᱭᱚᱜ ᱵᱟᱲᱟᱭᱮᱫᱟ, ᱱᱚᱸᱰᱮ ᱫᱚ ᱟᱹᱰᱤ ᱢᱚᱡᱽ ᱠᱚᱭᱚᱜ ᱵᱟᱲᱟᱭᱮᱫᱟ ᱚᱱᱠᱟ᱾ ᱟᱨ ᱦᱟᱸᱰᱮ ᱫᱚ ᱠᱷᱟᱹᱞᱤ ᱨᱩᱢ ᱨᱮᱜᱮ ᱞᱮ ᱛᱟᱦᱮᱱᱟ, ᱡᱟ ᱪᱷᱟᱹᱛ ᱞᱮ ᱨᱟᱠᱟᱵᱼᱟ᱾ ᱚᱸᱰᱮ ᱦᱚᱲ ᱦᱮᱱᱟᱜ ᱠᱚᱣᱟ, ᱩᱱᱠᱩ ᱜᱤᱫᱽᱨᱟᱹ ᱦᱮᱱᱟᱜ ᱠᱚᱣᱟ, ᱩᱱᱠᱩ ᱠᱚᱭᱚᱜ ᱵᱟᱲᱟᱭᱟ, ᱩᱱᱠᱤᱱ ᱠᱚᱭᱚᱜ ᱟᱹᱠᱤᱱ ᱠᱟᱱᱟ᱾ ᱩᱱᱠᱩ ᱠᱚᱭᱚᱜ ᱵᱟᱲᱟ ᱟᱠᱚ ᱠᱟᱱᱟ᱾ ᱟᱨ ᱱᱤᱛᱚᱜ ᱫᱚ ᱟᱞᱮ ᱫᱚ ᱱᱚᱸᱰᱮ ᱫᱚ ᱟᱹᱰᱤ ᱢᱚᱡᱽ ᱨᱤᱢᱤᱞ, ᱱᱚᱜᱼᱚᱭ ᱟᱹᱰᱤ ᱵᱚᱠᱟ ᱟᱹᱭᱠᱟᱹᱜ ᱠᱟᱱᱟ ᱨᱤᱢᱤᱞ ᱟᱠᱟᱫ ᱛᱚ᱾ ᱟᱫᱚ ᱨᱮᱭᱟᱲ ᱧᱚᱜ ᱜᱮ ᱦᱚᱭᱫᱟ, ᱵᱤᱴᱤ ᱫᱚᱭ ᱠᱚᱭᱚᱜ ᱵᱟᱲᱟᱭᱮᱫᱟ᱾ ᱟᱨ ᱚᱱᱟ ᱠᱚᱨᱮ ᱜᱤᱫᱽᱨᱟᱹ ᱠᱚ ᱦᱟᱱᱛᱮ ᱠᱷᱚᱡ ᱠᱚ ᱦᱤᱡᱩᱜ ᱠᱟᱱᱟ, ᱦᱟᱱᱟ ᱴᱚᱞᱟ ᱥᱮᱫ ᱠᱷᱚᱡ, ᱟᱨ ᱩᱱᱠᱩ ᱠᱚᱭᱚᱜ ᱟᱠᱚ ᱠᱟᱱᱟ ᱵᱤᱴᱤ ᱫᱚ ᱯᱩᱨᱟᱹ᱾ ᱟᱨ ᱮᱠᱫᱚᱢ ᱢᱚᱪᱟ ᱠᱟᱡᱟᱠ ᱦᱟᱹᱥᱩᱭᱤᱫᱤᱧ ᱠᱟᱱ ᱛᱟᱦᱮᱱᱟ ᱜᱟᱛᱮ ᱠᱚ, ᱯᱩᱨᱟᱹ ᱚᱱᱠᱟᱛᱮ ᱯᱩᱨᱟᱹ ᱦᱟᱹᱥᱩᱭᱤᱫᱤᱧ ᱠᱟᱱ ᱛᱟᱦᱮᱱᱟ᱾ ᱨᱟᱱᱤᱧ ᱡᱚᱢ ᱠᱮᱫᱟ, ᱟᱫᱚ ᱱᱤᱛᱚᱜ ᱱᱟᱥᱛᱟ ᱠᱟᱛᱮ ᱦᱟᱸᱜ ᱟᱵᱟᱨ ᱨᱟᱱᱤᱧ ᱡᱚᱢᱟ᱾ ᱦᱟᱹᱥᱩᱭᱤᱫᱤᱧ ᱠᱟᱱᱟ, ᱦᱟᱹᱥᱩᱭᱤᱫᱤᱧ ᱠᱟᱱᱟ᱾ ᱩᱱᱠᱩ ᱠᱚᱭᱚᱜ ᱟᱠᱚ ᱠᱟᱱᱟ, ᱩᱱᱠᱩ ᱚᱸᱰᱮ ᱦᱮᱱᱟᱜ ᱠᱚᱣᱟ, ᱩᱱᱠᱩ ᱠᱚᱭᱚᱜ ᱟᱠᱚ ᱠᱟᱱᱟ, ᱩᱱᱠᱩ ᱥᱚᱸᱜᱮ ᱜᱟᱛᱮᱜ ᱠᱟᱱᱟ᱾ ᱧᱮᱞᱮᱫ ᱠᱚᱣᱟᱭ ᱯᱩᱨᱟᱹ᱾ ᱱᱤᱛ ᱞᱮ ᱨᱩᱣᱟᱹᱲᱟ ᱱᱟᱦᱟᱜ᱾ ᱟᱨ ᱦᱚᱞᱟ ᱢᱟᱦᱫᱮᱨ ᱵᱷᱤᱰᱤᱭᱳ ᱵᱟᱹᱧ ᱥᱩᱴ ᱞᱮᱫᱟ, ᱟᱹᱰᱤ ᱠᱷᱟᱨᱟᱯ ᱵᱟᱹᱧ ᱥᱩᱴ ᱞᱮᱫᱟ᱾ ᱯᱮᱲᱟ ᱦᱚᱲ ᱠᱚ ᱦᱮᱡ ᱞᱮᱱᱟ, ᱩᱱ ᱥᱚᱢᱚᱭ ᱦᱚᱸ ᱵᱷᱤᱰᱤᱭᱳ ᱵᱟᱹᱧ ᱥᱩᱴ ᱞᱮᱫᱟ᱾ ᱯᱮᱲᱟ ᱦᱚᱲ ᱠᱚ ᱦᱮᱡ ᱞᱮᱱᱟ, ᱩᱱ ᱥᱚᱢᱚᱭ ᱦᱚᱸ ᱵᱷᱤᱰᱤᱭᱳ ᱵᱟᱹᱧ ᱥᱩᱴ ᱞᱮᱫᱟ᱾ ᱪᱮᱫ ᱪᱚ ᱢᱚᱛᱞᱚᱵ ᱟᱹᱰᱤ ᱵᱤᱡᱤ ᱛᱟᱦᱮᱱᱟ ᱛᱚ᱾ ᱱᱩᱭ ᱟᱡ ᱵᱟᱭ ᱛᱟᱦᱮᱱ ᱠᱷᱟᱡ ᱫᱚ ᱚᱱᱠᱟ ᱫᱚ ᱵᱟᱭ ᱠᱩᱥᱤᱭᱟᱜᱼᱟ ᱵᱷᱤᱰᱤᱭᱳ ᱵᱟᱲᱟᱭ᱾ ᱪᱮᱫ ᱱᱚᱣᱟ ᱠᱚᱢ ᱤᱭᱟᱹ ᱵᱟᱲᱟᱭᱟ? ᱦᱟᱭ, ᱵᱤᱴᱤ ᱵᱟᱭ ᱵᱩᱡᱮᱫ ᱠᱟᱱ ᱛᱟᱦᱮᱱᱟ ᱤᱧ ᱵᱷᱤᱰᱤᱭᱳᱭᱮᱫᱟ᱾ ᱦᱟᱭ ᱫᱚᱧ ᱧᱮᱞ ᱠᱮᱫᱟ᱾ ᱦᱮᱸ, ᱪᱚᱞᱚ ᱦᱟᱭ ᱠᱟᱱᱟ ᱵᱤᱴᱤ᱾ ᱦᱟᱱᱛᱮ ᱞᱤᱧ ᱩᱰᱩᱝ ᱠᱟᱱᱟ᱾ ᱦᱟᱱ ᱦᱟᱱᱛᱮ ᱱᱟᱜ ᱧᱮᱞᱚᱜ ᱠᱟᱱᱟ᱾ दीदी लोग है, दीदी लोग। ᱠᱟᱪᱟ ᱜᱮ ᱠᱚᱭᱚᱜ ᱟᱠᱚ ᱠᱟᱱᱟ ᱦᱚᱲ ᱮᱠᱫᱚᱢ ᱛᱮ᱾ ये लोग। रो रहा है। हम लोग आ गए, ᱜᱚᱰᱰᱟ ᱞᱮ ᱦᱮᱡ ᱥᱮᱴᱮᱨ ᱮᱱᱟ᱾ ᱵᱟᱹᱵᱩ ᱫᱚᱭ ᱨᱟᱜ ᱮᱫ ᱠᱟᱱ ᱛᱟᱞᱮᱭᱟ᱾ ᱴᱳᱴᱳ ᱨᱮᱞᱮ ᱫᱮᱡ ᱠᱟᱛᱮ ᱦᱚᱵᱚᱨ ᱠᱮᱫᱮᱭᱟᱭ ᱟᱡ ᱫᱟᱫᱟ, ᱚᱱᱟᱛᱮ ᱨᱟᱜ ᱮᱫᱟ᱾ ᱟᱨ ᱩᱞᱴᱟᱹᱣ ᱱᱟᱠᱷᱟ ᱛᱮᱞᱮ ᱦᱮᱡ ᱮᱱᱟ, ᱦᱟᱱᱟ ᱮᱴᱟᱜ ᱮᱴᱟᱜ ᱛᱮ, ᱠᱟᱞᱤ ᱢᱚᱱᱫᱤᱨ ᱥᱮᱫ ᱞᱮᱠᱟᱛᱮ, ᱚᱱᱟᱛᱮ ᱨᱟᱜ ᱮᱫᱟ᱾ कांड है। ᱪᱤᱠᱟᱹᱛᱮ ᱡᱩᱫᱟᱹ ᱜᱮ ᱧᱮᱞᱚᱜ ᱠᱟᱱᱟ ᱱᱮᱛᱟᱨ? पहले जैसा नहीं दिखता है वीडियो। ᱢᱚᱡᱽ ᱥᱟᱵ ᱠᱚᱨᱚ ᱡᱟ᱾ ᱱᱚᱣᱟ ᱵᱚᱛᱚᱞ ᱛᱮ ᱛᱮᱦᱮᱧ ᱞᱮ ᱟᱹᱜᱩ ᱛᱚᱨᱟ ᱠᱮᱫᱟ ᱫᱩᱢᱠᱟ ᱠᱷᱚᱡ᱾ ᱟᱫᱚ ᱡᱟᱦᱟᱸᱭ ᱧᱩᱭᱫᱟ ᱵᱚᱞᱮ ᱟᱹᱰᱤ ᱠᱩᱥᱤᱭᱮᱱᱟ᱾ ᱛᱚ ᱛᱤᱠᱩ ᱮᱱᱟᱱ ᱫᱚ ᱨᱟᱜ ᱮᱫ ᱠᱟᱱ ᱛᱟᱦᱮᱱᱟ ᱯᱩᱨᱟᱹ᱾ ᱛᱚ ᱨᱟᱜ ᱵᱟᱲᱟ ᱠᱮᱫᱟ, ᱟᱫᱚ ᱟᱹᱰᱤ ᱜᱷᱟᱹᱲᱤᱡ ᱨᱟᱜ ᱠᱮᱫᱟ᱾ ᱟᱫᱚ ᱥᱚᱢᱚᱥᱟ ᱠᱚᱞᱮ ᱦᱟᱛᱟᱣ ᱟᱹᱜᱩ ᱠᱮᱫᱟ, ᱡᱚᱢ ᱠᱮᱫᱟᱞᱮ᱾ ᱡᱚᱢ ᱠᱮᱫᱟᱞᱮ, ᱤᱥᱠᱮ ᱵᱟᱫ ᱱᱟᱦᱟᱜ ᱤᱧ ᱡᱚᱜ ᱥᱟᱯᱷᱟᱭᱟ ᱤᱧ ᱢᱚᱛᱚ᱾ ᱱᱤᱛᱚᱜ ᱫᱚ ᱦᱮᱡ ᱞᱟᱸᱜᱟᱣ ᱠᱟᱱᱞᱮ ᱟᱨ ᱵᱟᱹᱠᱤᱱ ᱛᱷᱤᱨᱚᱜ ᱠᱟᱱᱟ᱾ ᱦᱮᱡ ᱛᱚᱨᱟ ᱫᱚ ᱵᱟᱱᱟᱨ ᱜᱤᱫᱽᱨᱟᱹ ᱠᱤᱱ ᱨᱟᱜ ᱮᱫᱟ ᱯᱩᱨᱟᱹ᱾ ᱵᱤᱴᱤ ᱦᱚᱸᱭ ᱨᱟᱜ ᱮᱫᱟ, ᱵᱟᱹᱵᱩ ᱦᱚᱸᱭ ᱨᱟᱜ ᱮᱫᱟ᱾ ᱵᱟᱹᱵᱩ ᱫᱚ ᱵᱚᱞᱮ ᱪᱮᱫᱟᱜ ᱤᱧ ᱫᱚ ᱥᱤᱴ ᱨᱮ ᱵᱟᱯᱮ ᱫᱩᱲᱩᱵ ᱦᱚᱪᱚ ᱞᱤᱫᱤᱧᱟ ᱴᱳᱴᱳ ᱨᱮ? ᱛᱚ ᱚᱱᱟ ᱴᱳᱴᱳ ᱨᱮ ᱟᱭᱢᱟ ᱦᱚᱲ ᱞᱮ ᱫᱮᱡ ᱮᱱᱟ ᱛᱚ, ᱩᱱᱠᱩ ᱦᱚᱲ ᱛᱚ ᱩᱱᱤ ᱫᱚ ᱵᱚᱞᱮ ᱟᱡ ᱫᱟᱫᱟᱭ ᱦᱚᱵᱚᱨ ᱟᱹᱜᱩ ᱠᱮᱫᱮᱭᱟ, ᱚᱱᱛᱮ ᱨᱟᱜ ᱠᱟᱱᱟ᱾ ᱟᱨ ᱴᱨᱮᱱ ᱨᱮ ᱡᱟᱹᱯᱤᱫ ᱠᱮᱫᱟ ᱱᱚᱛᱮ ᱟᱛᱨᱟ ᱦᱚᱨ ᱠᱷᱚᱡ ᱡᱟᱹᱯᱤᱫ ᱠᱮᱫᱟᱭ᱾ ᱟᱨ ᱡᱟᱹᱯᱤᱫ ᱠᱮᱫ ᱠᱷᱟᱡ ᱛᱟᱭᱱᱚᱢ ᱛᱮᱢᱟ ᱟᱫᱚ ᱤᱧ ᱫᱚ ᱥᱴᱮᱥᱚᱱ ᱨᱮᱫᱚ ᱵᱟᱱᱟᱨ ᱵᱤᱴᱤ ᱦᱚᱸᱭ ᱡᱟᱹᱯᱤᱫ ᱟᱠᱟᱫᱼᱟ, ᱵᱟᱹᱵᱩ ᱦᱚᱸ ᱟᱫᱚᱧ ᱵᱮᱨᱮᱫ ᱠᱮᱫᱮᱭᱟ ᱵᱟᱹᱵᱩ ᱫᱚ᱾ ᱟᱫᱚ ᱤᱧ ᱫᱚ ᱢᱟ ᱟᱪᱪᱷᱟ ᱵᱤᱴᱤ ᱦᱚᱸᱧ ᱦᱮᱣ ᱠᱟᱫᱮᱭᱟ, ᱵᱟᱹᱵᱩ ᱦᱚᱸᱧ ᱦᱮᱣ ᱠᱟᱫᱮᱭᱟ, ᱯᱩᱨᱟᱹ ᱦᱟᱢᱟᱞ ᱠᱟᱱᱟᱭ᱾ ᱟᱨ ᱤᱱᱠᱟ ᱛᱮᱜᱮ ᱞᱟᱛᱟᱨ ᱨᱮᱱᱟᱜ ᱥᱤᱲᱦᱤ ᱠᱷᱚᱡ ᱫᱚᱧ ᱦᱮᱣ ᱯᱷᱮᱰ ᱠᱮᱫᱮᱭᱟ, ᱚᱱᱛᱮ ᱫᱚᱧ ᱛᱟᱲᱟᱢ ᱦᱚᱪᱚ ᱠᱮᱫᱮᱭᱟ, ᱛᱟᱭᱚᱢ ᱴᱳᱴᱳ ᱦᱟᱹᱵᱤᱡ ᱫᱚᱭ ᱛᱟᱲᱟᱢ ᱠᱮᱫᱟ ᱵᱚᱞᱮ᱾ ᱟᱫᱚ ᱮᱱᱦᱚᱸ ᱚᱱᱟ ᱥᱴᱮᱥᱚᱱ ᱨᱮᱫᱚ ᱮᱱᱛᱮᱧ ᱦᱮᱣ, ᱪᱚᱴ ᱠᱷᱚᱡ ᱫᱚᱧ ᱦᱮᱣ ᱯᱷᱮᱰ ᱠᱮᱫᱮᱭᱟ ᱵᱚᱞᱮ, ᱞᱟᱸᱜᱟ ᱱᱤᱭᱟᱹ ᱛᱟᱭᱚᱢ ᱫᱚᱧ ᱫᱚᱦᱚ ᱠᱮᱫᱮᱭᱟ᱾ ᱟᱨ ᱮᱦᱚᱵ ᱛᱚᱨᱟ ᱫᱚ ᱮᱱᱮ ᱜᱮ ᱡᱟᱹᱯᱤᱫ ᱠᱟᱜ ᱛᱟᱦᱮᱱᱟᱭ ᱛᱚ, ᱡᱟᱹᱯᱤᱫ ᱠᱷᱚᱡ ᱜᱮ ᱚᱱᱟ ᱫᱚ ᱵᱟᱭ ᱯᱷᱟᱨᱱᱟᱣ ᱜᱚᱫᱚᱜ ᱠᱟᱱᱟ᱾ ᱟᱫᱚ ᱚᱱᱟ ᱡᱟᱹᱯᱤᱫ ᱠᱷᱚᱡ ᱵᱟᱭ ᱯᱷᱟᱨᱱᱟᱣ ᱨᱮᱱᱟᱜ, ᱚᱱᱟ ᱨᱮᱱᱟᱜ ᱟᱥᱚᱨ ᱜᱮ ᱜᱚᱴᱟᱭ ᱨᱟᱜ ᱟᱹᱜᱩ ᱠᱮᱫᱟ᱾ ᱟᱨ ᱦᱟᱱᱟ ᱥᱟᱛ ᱠᱚ ᱟᱹᱪᱩᱨ ᱟᱹᱜᱩ ᱠᱮᱫ ᱞᱮᱭᱟ ᱵᱷᱤᱛᱨᱤ ᱵᱷᱤᱛᱨᱤ ᱛᱮ, ᱠᱟᱞᱤ ᱢᱚᱱᱫᱤᱨ ᱥᱮᱫ ᱠᱟᱛᱮ ᱯᱩᱨᱟᱹ ᱨᱟᱜ ᱠᱮᱫᱟ᱾ ᱟᱨ ᱱᱤᱛᱚᱜ ᱫᱚ ᱥᱟᱢᱳᱥᱟ ᱠᱚᱞᱮ ᱡᱚᱢ ᱠᱮᱫᱟ, ᱡᱤᱨᱟᱹᱣ ᱵᱟᱲᱟᱭᱮᱱᱟᱞᱮ᱾ ᱥᱟᱢᱳᱥᱟ ᱡᱚᱢ ᱡᱚᱢ ᱡᱤᱨᱟᱹᱣ ᱱᱟᱞᱮ᱾ ᱟᱨ ᱪᱚᱠᱟ ᱪᱚᱠᱟ᱾ चुटा चुटा। हम लोग कहाँ गए थे बेटा? दुमका। दुमका। अब कहाँ आ गए हैं? नहर चौक। नहर चौक। नहर चौक कहाँ है? इधर। अभी यहाँ कहाँ है? गोड्डा नहीं बोलते हैं इसको? गोड्डा बोलते हैं। हाँ, गोड्डा बोलते हैं। ᱟᱨ ᱵᱤᱴᱤ ᱦᱚᱸ ᱚᱸᱰᱮ ᱪᱮᱫ ᱪᱤᱠᱟᱹᱭᱮᱫ ᱠᱟᱱ ᱛᱟᱞᱮᱭᱟ, ᱧᱮᱞᱮ ᱯᱮ᱾ ᱥᱚᱢᱳᱥᱟ ᱚᱸᱰᱮ ᱵᱟᱭ ᱡᱚᱢ ᱪᱟᱵᱟ ᱞᱮᱫᱟ, ᱵᱟᱹᱵᱩ ᱡᱚᱢ ᱪᱟᱵᱟᱭ ᱢᱮ᱾ ᱟᱨ ᱵᱤᱴᱤ ᱫᱚ ᱵᱚᱞᱮ ᱢᱩᱲᱦᱤ ᱧᱟᱢ ᱞᱮᱠᱷᱟᱡ ᱫᱚ ᱵᱟᱭ ᱠᱚᱥᱴᱚ ᱵᱟᱲᱟᱭᱟ᱾ ᱢᱩᱲᱦᱤ ᱫᱚ ᱟᱹᱰᱤ ᱯᱷᱮᱵᱟᱨᱮᱴ ᱠᱟᱱ ᱛᱟᱭᱟ ᱵᱤᱴᱤᱭᱟᱜ ᱫᱚ᱾ मेरा भी। तुम्हारा भी फेवरेट है? हाँ। ᱫᱟᱫᱟ ᱫᱩᱲᱩᱵ ᱠᱟᱱ ᱛᱟᱞᱮᱭᱟ ᱱᱚᱸᱰᱮ᱾ उधर भी है। हाँ, उधर। हाँ। चलो तो फिर बहुत सारा काम है मेरा, मैं मैं लग गई हूँ अपना धुन में, अपना काम धाम, सरियाना, साफ करना, ये वो। ये वो। हम जैसे बोल रहे हैं। बहुत हमको थका थका लग रहा है। ᱟᱹᱰᱤ ᱮᱠᱮᱞᱟᱯᱚᱱ ᱤᱧ ᱟᱹᱭᱠᱟᱹᱣ ᱮᱫᱟ᱾ ᱪᱚᱞᱚ ᱦᱚᱴᱚ ᱢᱮ᱾ ᱢᱮᱱ ᱦᱚᱪᱚ ᱢᱮ᱾ ᱵᱚᱛᱚᱞ ᱵᱟᱠᱚ ᱚᱝᱟ᱾ ᱥᱩᱱᱩᱢ ᱡᱚᱨᱚᱜ ᱠᱟᱱ ᱛᱟᱢᱟ ᱢᱩ ᱠᱷᱚᱱ᱾ मुंह तो। नोज से तुम्हारा टिपकता है घी, है ना? ᱚᱱᱮ? ᱵᱚᱦᱚᱜ ᱠᱚ ᱨᱟᱯ ᱨᱟᱯ ᱠᱟᱱᱟ᱾ ᱛᱤᱦᱤᱧ ᱦᱚᱸ ᱵᱟᱞᱮ ᱥᱟᱯᱷᱟ ᱥᱟᱹᱯᱷᱤ ᱠᱟᱱᱟ ᱟᱞᱮ ᱫᱚ᱾ ᱵᱚᱦᱚᱜ ᱫᱚ ᱦᱚᱞᱟ ᱫᱚ ᱤᱱᱠᱟ ᱛᱮᱜᱮᱧ ᱰᱟᱹᱵᱽᱨᱟᱹᱭᱮᱱᱟ ᱜᱟᱛᱮ ᱠᱚ᱾ ᱪᱮᱫ ᱞᱮᱠᱟ ᱧᱮᱞᱚᱜ ᱠᱟᱱ ᱛᱤᱧᱟ ᱵᱚᱦᱚᱜ? ᱵᱟᱵᱟ ᱨᱮ᱾ ᱵᱟᱹᱵᱩ ᱟᱡ ᱛᱮᱭ ᱦᱚᱨᱚᱜ ᱟᱠᱟᱫ ᱜᱟᱛᱮ ᱠᱚ, ᱧᱮᱞᱮ ᱯᱮ᱾ ᱮ, ᱯᱤᱪᱷᱮ ᱢᱩᱲᱚ ᱛᱚ ᱵᱮᱴᱟ, ᱯᱤᱪᱷᱮ᱾ ᱯᱤᱪᱷᱮ ᱢᱩᱲᱚ ᱱᱟ᱾ ᱯᱤᱪᱷᱮ ᱢᱩᱲᱚ, ᱯᱤᱪᱷᱮ᱾ ᱟᱡ ᱛᱮᱭ ᱦᱚᱨᱚᱜ ᱟᱠᱟᱫ, ᱧᱮᱞ ᱯᱮ, ᱞᱟᱦᱟ ᱥᱮᱫ ᱫᱚ ᱛᱟᱭᱚᱢ ᱥᱮᱫ, ᱛᱟᱭᱚᱢ ᱥᱮᱫ ᱫᱚ ᱞᱟᱦᱟ ᱥᱮᱫ ᱤᱱᱠᱟ ᱜᱟᱛᱮ ᱠᱚ᱾ ᱟᱡ ᱛᱮ ᱥᱩᱭᱮᱴᱟᱨ ᱮ ᱦᱚᱨᱚᱜ ᱟᱠᱟᱫᱼᱟ ᱵᱟᱹᱵᱩ᱾ ᱟᱨ ᱦᱩᱭ ᱱᱚᱰᱮ ᱵᱤᱴᱤ ᱫᱚᱭ ᱫᱩᱲᱩᱵ ᱠᱟᱱᱟ ᱢᱩᱲᱦᱤ ᱡᱚᱢ ᱞᱟᱹᱜᱤᱫ, ᱚᱱᱟ ᱨᱮᱠᱤᱱ ᱡᱚᱢ ᱞᱟᱹᱜᱤᱫ᱾ ᱟᱨ ᱦᱟᱱᱟ ᱱᱚᱰᱮ ᱦᱟᱞᱚᱛ ᱧᱮᱞ ᱛᱟᱞᱮ ᱯᱮ ᱜᱟᱛᱮ ᱠᱚ᱾ ᱟᱫᱚ ᱵᱟᱹᱠᱤᱱ ᱛᱷᱤᱨᱚᱜ ᱠᱟᱱ ᱛᱟᱦᱮᱱᱟ, ᱟᱫᱚ ᱦᱚᱞᱟ ᱢᱤᱫ ᱜᱷᱟᱹᱲᱤ ᱱᱟᱥᱮᱱᱟᱜ ᱠᱤᱱ ᱛᱷᱤᱨ ᱮᱱᱟ, ᱩᱱ ᱥᱚᱢᱚᱭ ᱠᱤᱱ ᱚᱱᱮ ᱚᱱᱠᱟ ᱟᱠᱟᱜᱼᱟ᱾ ᱟᱨ ᱮ ᱵᱤᱭᱟ, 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 ᱯᱩᱨᱟ ᱠᱷᱩᱥ᱾ ᱧᱮᱞᱮ ᱯᱮ ᱜᱟᱛᱮ ᱠᱚ, ᱠᱷᱟᱹᱡᱟᱹᱲᱤ ᱟᱹᱜᱩᱭᱮᱫᱟ, ᱢᱩᱲᱦᱤ ला रहा भैया᱾ ᱟᱨ ᱯᱩᱨᱟ ᱠᱷᱩᱥ᱾ ᱤ, ᱢᱩᱲᱦᱤ ᱠᱷᱟᱭᱜᱤ᱾ ᱤᱥ, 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 ᱤᱥ᱾ ᱯᱩᱨᱟ ᱠᱷᱩᱥ᱾ ᱵᱤᱭᱟ, ᱵᱤᱭᱟ, ᱵᱤᱭᱟ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ ᱜᱟᱛᱮ ᱠᱚ, ᱟᱥᱚᱜ ᱠᱟᱹᱱᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱱᱟᱣᱟ ᱵᱞᱚᱜ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱟᱞᱮ ᱫᱩᱢᱠᱟ ᱠᱷᱚᱡ ᱞᱮ ᱦᱮᱡ ᱮᱱᱟ ᱱᱤᱛᱚᱜ ᱜᱚᱰᱰᱟ᱾ ᱟᱨ ᱦᱚᱞᱟ ᱫᱚ ᱵᱟᱝ, ᱢᱟᱦᱫᱮᱨ ᱦᱤᱞᱳᱜ ᱞᱮ ᱦᱮᱡ ᱠᱟᱱᱟ ᱜᱟᱛᱮ ᱠᱚ᱾ ᱟᱫᱚ ᱮᱱ ᱦᱤᱞᱳᱜ ᱫᱚ ᱦᱮᱡ ᱟᱹᱭᱩᱵ ᱱᱟᱞᱮ ᱛᱮ, ᱚᱱᱟ ᱴᱨᱮᱱ ᱛᱮᱞᱮ ᱦᱮᱡ ᱮᱱᱟ, 1:30 ᱵᱟᱡᱮ ᱴᱨᱮᱱ ᱛᱮ᱾ ᱛᱚ 4:30 ᱵᱟᱡᱮ, 5 ᱵᱟᱡᱮ ᱞᱟᱜᱽᱵᱷᱟᱜᱽ ᱞᱮ ᱛᱤᱭᱟᱹᱜ ᱠᱮᱫᱟ᱾ ᱟᱨ ᱦᱮᱡ ᱠᱟᱛᱮ ᱵᱤᱴᱤ ᱮᱠᱫᱚᱢ ᱵᱤᱞᱠᱩᱞ ᱜᱮ ᱵᱟᱭ ᱛᱷᱤᱨᱚᱜ ᱠᱟᱱ ᱛᱟᱦᱮᱱᱟ᱾ ᱮᱠᱫᱚᱢ ᱠᱤᱪᱷᱩ ᱜᱟᱱ ᱵᱟᱭ ᱛᱷᱤᱨᱚᱜ ᱠᱟᱱ ᱛᱟᱦᱮᱱᱟ᱾ ᱠᱤᱪᱨᱤᱡ ᱩᱱᱟᱹᱜ ᱜᱟᱱ ᱦᱚᱸ ᱵᱟᱭ ᱛᱤᱨᱩᱵ ᱠᱟᱱ ᱛᱟᱦᱮᱱᱟ᱾ ᱛᱚ ᱡᱚᱜ ᱦᱚᱸ ᱪᱤᱠᱟ ᱡᱚᱜᱟᱹᱧ? ᱟᱨ ᱵᱟᱲᱟᱭ ᱫᱟᱲᱮᱭᱟᱜᱼᱟ ᱯᱮ, ᱚᱲᱟᱜ ᱞᱮ ᱪᱟᱞᱟᱣ ᱞᱮᱱᱟ, ᱦᱟᱸᱰᱮ ᱡᱟᱶᱟᱭ ᱚᱲᱟᱜ ᱞᱮ ᱪᱟᱞᱟᱣ ᱞᱮᱱᱟ, ᱚᱸᱰᱮ ᱠᱷᱚᱡ ᱮᱱᱛᱮ ᱚᱠᱟ ᱦᱤᱞᱳᱜ ᱞᱮ ᱦᱮᱡ ᱮᱱᱟ, ᱮᱱ ᱦᱤᱞᱳᱜ ᱜᱮ ᱫᱩᱢᱠᱟ ᱞᱮ ᱪᱟᱞᱟᱣ ᱮᱱᱟ᱾ ᱛᱚ ᱨᱩᱢ ᱫᱚ ᱢᱤᱫ ᱫᱤᱱᱮᱢ ᱵᱟᱹᱜᱤᱭᱟ, ᱵᱟᱨ ᱫᱤᱱᱮᱢ ᱵᱟᱹᱜᱤᱭᱟ, ᱪᱮᱫ ᱞᱮᱠᱟ ᱫᱷᱩᱲᱤ ᱚᱴᱟᱝᱟ, ᱢᱟᱹᱭᱞᱟᱹ ᱪᱟᱵᱟ ᱠᱚᱜᱼᱟ᱾ ᱟᱨ ᱚᱠᱚᱭ ᱦᱚᱸ ᱠᱟᱹᱢᱤ ᱜᱤᱫᱽᱨᱟᱹ ᱥᱟᱵ ᱦᱚᱲ ᱵᱟᱹᱱᱩᱜ ᱠᱚᱣᱟ᱾ ᱟᱨ ᱟᱡ ᱫᱟᱫᱟᱭ ᱛᱟᱦᱮᱸ ᱠᱟᱱᱟ, ᱵᱟᱹᱵᱩ ᱟᱡ ᱫᱟᱫᱟ, ᱟᱡ ᱪᱟᱪᱤ ᱨᱮᱱ, ᱩᱱᱤ ᱛᱟᱦᱮᱸ ᱠᱟᱱᱟ, ᱩᱱᱤ ᱫᱚ ᱪᱮᱫ ᱩᱱᱤ ᱫᱚᱭ ᱛᱷᱤᱨᱚᱜᱼᱟ? ᱵᱟᱭ ᱛᱷᱤᱨᱚᱜ ᱠᱟᱱᱟ ᱵᱤᱴᱤ᱾ ᱛᱚ ᱤᱱᱟᱹᱜ ᱡᱟᱞᱟ, ᱤᱱᱟᱹᱜ ᱠᱚᱥᱴᱚᱧ ᱵᱩᱡᱷᱟᱹᱣ ᱠᱟᱜ, ᱚᱱᱟ ᱫᱚ ᱤᱧ ᱜᱤᱧ ᱵᱟᱲᱟᱭᱟ᱾ ᱟᱨ ᱤᱱᱟᱹᱜ ᱠᱚᱥᱴᱚᱧ ᱵᱩᱡᱷᱟᱹᱣ ᱠᱟᱜ, ᱚᱱᱟ ᱫᱚ ᱤᱧ ᱜᱤᱧ ᱵᱟᱲᱟᱭᱟ ᱛᱤᱱᱟᱹᱜ ᱠᱚᱥᱴᱚᱧ ᱵᱩᱡᱷᱟᱹᱣ ᱠᱟᱜ᱾ ᱚᱱᱟ ᱫᱚ ᱚᱠᱚᱭ ᱮᱠᱞᱟ ᱢᱮᱱᱟᱜ ᱯᱮᱭᱟ ᱜᱚᱜᱚ ᱦᱚᱲ, ᱩᱱᱠᱩ ᱠᱚ ᱵᱩᱡᱷᱟᱹᱣ ᱫᱟᱲᱮᱭᱟᱜᱼᱟ, ᱮᱴᱟᱜ ᱦᱚᱲ ᱫᱚ ᱵᱟᱠᱚ ᱵᱩᱡᱷᱟᱹᱣᱟ᱾ ᱟᱨ ᱤᱱᱟᱹᱜ ᱢᱩᱥᱠᱤᱞ ᱛᱮ ᱛᱟᱭᱚᱢ ᱛᱮ ᱵᱟᱭ ᱛᱷᱤᱨᱚᱜ ᱠᱟᱱ, ᱛᱚᱵᱮ ᱪᱮᱫ ᱤᱧ ᱪᱤᱠᱟᱹᱭᱟ ᱮᱱᱛᱮ? ᱛᱚ ᱥᱟᱢᱳᱥᱟ ᱠᱚᱞᱮ ᱦᱟᱛᱟᱣ ᱟᱹᱜᱩ ᱠᱮᱫᱟ, ᱚᱱᱟ ᱠᱚᱞᱮ ᱡᱚᱢ ᱵᱟᱲᱟ ᱠᱮᱫᱟ᱾ ᱮᱱᱛᱮ ᱫᱚ ᱚᱱᱟᱛᱮ ᱱᱟᱦᱟᱜ ᱵᱩᱞᱟᱹᱜᱼᱟ, ᱚᱱᱟ ᱛᱮᱦᱚᱸ ᱵᱟᱭ ᱵᱩᱞᱟᱹᱜ ᱠᱟᱱᱟ᱾ ᱛᱚ ᱢᱤᱫ ᱜᱷᱟᱹᱲᱤᱡ ᱤᱱᱠᱟ ᱠᱟᱛᱮ ᱜᱮ ᱨᱟᱜ ᱦᱚᱪᱚ ᱠᱮᱫᱮᱭᱟᱹᱧ, ᱛᱚ ᱤᱱᱠᱟ ᱠᱟᱛᱮ ᱜᱤᱧ ᱡᱚᱜ ᱠᱮᱫᱟ, ᱵᱟᱹᱧ ᱯᱚᱪᱷᱟᱣ ᱞᱮᱫᱟ ᱯᱚᱪᱷᱟᱣ ᱦᱚᱸ᱾ ᱵᱟᱨᱛᱚᱱ ᱠᱚ ᱛᱟᱦᱮᱸ ᱠᱟᱱᱟ, ᱚᱱᱟ ᱵᱟᱨᱛᱚᱱ ᱠᱚᱧ ᱥᱟᱯᱷᱟ ᱠᱮᱫᱟ, ᱤᱱᱠᱟ ᱜᱮᱞᱮ ᱧᱤᱨ ᱵᱟᱹᱜᱤᱭᱟᱜ ᱛᱟᱦᱮᱱᱟ᱾ ᱵᱟᱨᱛᱚᱱ ᱠᱚᱧ ᱥᱟᱯᱷᱟ ᱠᱮᱫᱟ, ᱡᱚᱜ ᱠᱤᱫᱟᱹᱧ, ᱤᱥᱠᱮ ᱵᱟᱫ ᱠᱤᱪᱮᱱ ᱠᱚᱧ ᱯᱚᱪᱷᱟᱣ ᱥᱟᱯᱷᱟ ᱠᱮᱫᱟ, ᱛᱷᱚᱲᱟ ᱛᱷᱚᱲᱟ ᱪᱚᱴ ᱪᱚᱴ ᱛᱮᱧ ᱯᱚᱪᱷᱟᱣ ᱥᱟᱯᱷᱟ ᱠᱮᱫᱟ᱾ ᱫᱟᱠᱟ ᱠᱚᱫᱚᱧ ᱩᱛᱩ ᱠᱮᱫᱟᱹᱧ, ᱢᱩᱥᱠᱤᱞ ᱛᱮᱧ ᱫᱟᱠᱟ ᱩᱛᱩ ᱠᱮᱫᱟ ᱜᱟᱛᱮ ᱠᱚ᱾ ᱟᱨ ᱛᱮᱦᱮᱧ ᱚᱱᱟ ᱵᱞᱚᱜᱽ ᱨᱮᱜᱮ ᱛᱮᱦᱮᱧ ᱠᱚᱱᱴᱤᱱᱤᱭᱩ ᱦᱮᱡ ᱠᱟᱱᱟ᱾ ᱮᱱ ᱦᱤᱞᱳᱜ ᱫᱚ ᱵᱤᱴᱤ ᱮᱠᱫᱚᱢ ᱵᱤᱞᱠᱩᱞ ᱜᱮ ᱵᱟᱭ ᱛᱷᱤᱨᱚᱜ ᱠᱟᱱ ᱛᱟᱦᱮᱱᱟ, ᱟᱨ ᱢᱟᱸᱫᱟ ᱧᱟᱢ ᱟᱹᱜᱩ ᱠᱮᱫᱮᱭᱟ, ᱨᱮᱭᱟᱲ ᱠᱟᱱᱟ, ᱚᱱᱮ ᱫᱟᱜ ᱵᱟᱲᱟ ᱠᱮᱫ ᱛᱮ᱾ ᱛᱚ ᱨᱮᱭᱟᱲ ᱵᱟᱲᱟ ᱠᱮᱫᱮᱭᱟ, ᱟᱫᱚ ᱱᱤᱛᱚᱜ ᱫᱚ ᱢᱟᱸᱫᱟ ᱡᱚᱨᱚᱜ ᱠᱟᱱ ᱛᱟᱭᱟ, ᱢᱟᱸᱫᱟ ᱧᱟᱢ ᱠᱮᱫᱮᱭᱟ, ᱵᱟᱹᱵᱩ ᱦᱚᱸ ᱢᱟᱸᱫᱟ ᱧᱟᱢ ᱠᱮᱫᱮᱭᱟ, ᱵᱤᱴᱤ ᱦᱚᱸ ᱢᱟᱸᱫᱟ ᱧᱟᱢ ᱠᱮᱫᱮᱭᱟ᱾ ᱫᱟᱬᱟ ᱵᱟᱲᱟ ᱨᱮᱭᱟᱜ ᱱᱚᱛᱤᱡᱟ ᱫᱚ ᱱᱤᱭᱟᱹ ᱜᱮ ᱦᱩᱭᱩᱜᱼᱟ᱾ ᱟᱨ ᱱᱤᱛᱚᱜ ᱵᱟᱹᱠᱤᱱ ᱛᱷᱤᱨᱚᱜ ᱠᱟᱱᱟ, ᱥᱮᱛᱟᱜ ᱠᱷᱚᱡ ᱦᱟᱱᱮ ᱟᱭᱢᱟ ᱥᱚᱢᱚᱭ ᱦᱩᱭᱱᱟ᱾ ᱟᱨ ᱨᱩᱢ ᱨᱮᱭᱟᱜ ᱦᱟᱞᱚᱛ ᱯᱮ ᱧᱮᱞ ᱛᱟᱞᱮᱭᱟ, ᱱᱚᱰᱮ ᱫᱚ ᱦᱚᱞᱟ ᱟᱹᱭᱩᱵ ᱵᱮᱞᱟ ᱠᱤᱱ ᱯᱩᱸᱡᱤ ᱟᱠᱟᱫᱼᱟ, ᱱᱚᱣᱟ ᱫᱚ ᱯᱩᱸᱡᱤ ᱟᱠᱟᱫ ᱠᱤᱱ ᱫᱚ ᱵᱟᱹᱠᱤᱱ ᱛᱷᱤᱨᱚᱜ ᱠᱟᱱ ᱛᱟᱦᱮᱱᱟ᱾ ᱟᱨ ᱠᱤᱪᱨᱤᱡ ᱤᱧ ᱥᱚᱨᱚᱯ ᱠᱟᱜ ᱜᱟᱛᱮ ᱠᱚ, ᱠᱤᱪᱨᱤᱡ ᱦᱚᱸ ᱵᱟᱹᱧ ᱥᱟᱯᱷᱟ ᱫᱟᱲᱮ ᱠᱟᱣᱫᱟ, ᱚᱱᱟ ᱦᱚᱸ ᱤᱱᱠᱟ ᱜᱮ ᱢᱮᱱᱟᱜᱼᱟ, ᱦᱟᱱᱮ ᱣᱟᱥᱨᱩᱢ ᱨᱮ ᱵᱟᱹᱞᱴᱤᱱ ᱨᱮᱧ ᱫᱚᱦᱚ ᱟᱠᱟᱫᱼᱟ ᱦᱟᱱᱮ ᱦᱟᱸᱰᱮ᱾ ᱤᱱᱠᱟ ᱜᱮ ᱢᱮᱱᱟᱜᱼᱟ᱾ ᱟᱨ ᱛᱮᱦᱮᱧ ᱱᱤᱛᱚᱜ ᱠᱤᱱ ᱜᱟᱛᱮᱜ ᱠᱟᱱᱟ, ᱤᱧ ᱢᱮᱱᱫᱟ ᱪᱚᱞᱚ ᱛᱷᱚᱲᱟ ᱜᱟᱱ ᱵᱷᱤᱰᱤᱭᱳᱧ ᱵᱮᱱᱟᱣ ᱠᱟᱜ ᱞᱮᱜᱮ᱾ ᱟᱨ ᱱᱤᱛᱚᱜ ᱫᱚ ᱯᱟᱹᱦᱤᱞ ᱡᱚᱛᱚ ᱠᱷᱚᱡ ᱞᱟᱦᱟᱨᱮᱧ ᱫᱟᱠᱟᱭᱟᱹᱧ ᱟᱨᱤᱧ ᱩᱛᱩᱭᱟ, ᱤᱥᱠᱮ ᱵᱟᱫ ᱡᱟᱦᱟᱱᱟᱜ ᱜᱤᱧ ᱪᱮᱠᱟᱭᱟ᱾ ᱪᱚ ᱛᱚᱵᱮ ᱜᱟᱛᱮ ᱠᱚ, ᱱᱤᱛᱚᱜ ᱤᱧ ᱫᱟᱠᱟ ᱠᱚᱧ ᱪᱚᱸᱫᱟ ᱠᱟᱜ ᱞᱮᱜᱮ, ᱯᱷᱤᱨ ᱞᱟᱦᱟ ᱥᱮᱫ ᱵᱚᱱ ᱧᱟᱯᱟᱢᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱢᱩᱪᱟᱹᱫ ᱦᱟᱹᱵᱤᱡ ᱛᱟᱦᱮᱱ ᱯᱮ᱾ ᱥᱩᱡᱤᱧ ᱤᱥᱤᱱᱟᱜ ᱠᱟᱱᱟ ᱥᱮᱛᱟᱜ ᱫᱚ, ᱱᱚᱜᱼᱚᱭ ᱪᱮᱫ ᱤᱧ ᱡᱚᱢ ᱦᱚᱪᱚ ᱠᱤᱱᱟ, ᱚᱱᱟᱛᱮ ᱥᱩᱡᱤᱧ ᱤᱥᱤᱱ ᱟᱠᱟᱫ ᱠᱤᱱᱟ᱾ ᱟᱨ ᱥᱩᱡᱤᱧ ᱡᱚᱢ ᱦᱚᱪᱚ ᱠᱮᱫ ᱠᱤᱱᱟ ᱵᱟᱱᱟ ᱦᱚᱲ᱾ बाबू दूध पिएगा अभी? ᱦᱮᱸ, ᱴᱷᱤᱠ᱾ ᱟᱨ ᱵᱟᱹᱵᱩ ᱫᱚ ᱱᱚᱣᱟ ᱛᱚᱣᱟᱧ ᱮᱢᱟᱭᱟ, ᱵᱟᱭ ᱧᱩ ᱟᱠᱟᱫ ᱛᱤᱧ᱾ ᱟᱨ ᱛᱚᱣᱟᱧ ᱧᱩ ᱦᱚᱪᱚᱭᱮᱭᱟ, ᱤᱥᱠᱮ ᱵᱟᱫ ᱛᱷᱤᱨᱚᱜ ᱟᱹᱠᱤᱱ, ᱟᱫᱚ ᱠᱤᱪᱨᱤᱡ ᱠᱚᱧ ᱥᱟᱯᱷᱟᱭᱟ, ᱫᱟᱠᱟᱧ ᱪᱚᱸᱫᱟ ᱞᱟᱦᱟ ᱠᱟᱜᱼᱟ, ᱤᱥᱠᱮ ᱵᱟᱫ ᱠᱤᱪᱨᱤᱡ ᱠᱚᱧ ᱥᱟᱯᱷᱟᱭᱟ᱾ ᱪᱮᱫ ᱠᱚᱧ ᱪᱤᱠᱟᱹᱭᱟ ᱱᱟ, ᱪᱚᱞᱚ ᱞᱟᱦᱟ ᱥᱮᱫ ᱵᱚᱱ ᱧᱟᱯᱟᱢᱟ, ᱢᱩᱪᱟᱹᱫ ᱦᱟᱹᱵᱤᱡ ᱛᱟᱦᱮᱱ ᱯᱮ᱾